ᱡᱚᱛᱚ ᱠᱚ ᱡᱚᱦᱟᱨ᱾ ᱱᱤᱭᱟᱹ ᱵᱷᱤᱰᱤᱭᱳ ᱨᱮᱫᱚ ᱫᱟᱸᱥᱟᱭ ᱱᱤᱭᱮᱧ ᱜᱟᱞᱢᱟᱨᱟᱣ ᱛᱟᱵᱚᱱᱟ᱾ ᱵᱤᱥᱮᱥ ᱠᱚᱨᱮ ᱫᱟᱸᱥᱟᱭ ᱪᱮᱛᱟᱱ ᱨᱮ ᱨᱟᱡᱽᱱᱤᱛᱤᱠ ᱟᱨ ᱫᱷᱚᱨᱚᱢ ᱵᱮᱯᱟᱨᱤ ᱠᱚᱣᱟᱜ ᱮᱥᱮᱨ ᱪᱮᱛᱟᱱ ᱨᱮᱧ ᱜᱟᱞᱢᱟᱨᱟᱣ ᱛᱟᱵᱚᱱᱟ᱾ ᱤᱱᱟᱹ ᱥᱟᱶᱛᱮ ᱫᱷᱚᱨᱚᱢ ᱵᱮᱯᱟᱨᱤ ᱠᱚᱣᱟᱜ ᱮᱥᱮᱨ ᱥᱮ ᱯᱨᱚᱵᱷᱟᱵᱽ ᱤᱫᱤ ᱠᱟᱛᱮ ᱜᱟᱞᱢᱟᱨᱟᱣ ᱠᱚᱨᱛᱮ ᱜᱤᱭᱮ NGO ᱠᱚᱣᱟᱜ ᱯᱨᱚᱵᱷᱟᱵᱽ ᱦᱚᱸ ᱧᱮᱞᱚᱜᱼᱟ ᱱᱚᱰᱮ᱾ ᱚᱱᱟ ᱞᱟᱦᱟᱨᱮ ᱟᱵᱚ ᱵᱟᱲᱟᱭ ᱞᱟᱜᱟᱣ ᱵᱚᱱᱟ ᱱᱤᱭᱟᱹ ᱯᱨᱚᱵᱷᱟᱵᱽ ᱪᱮᱫ ᱞᱮᱠᱟᱛᱮ ᱦᱤᱡᱩᱜ ᱠᱟᱱᱟ᱾ ᱱᱤᱭᱟᱹ ᱯᱨᱚᱵᱷᱟᱵᱽ ᱵᱩᱡᱷᱟᱹᱣ ᱞᱟᱹᱜᱤᱫ ᱛᱮ ᱟᱵᱚᱣᱟᱜ ᱫᱟᱸᱥᱟᱭ ᱪᱮᱛᱟᱱ ᱨᱮ ᱛᱤᱱᱟᱹᱜ ᱜᱟᱱ ᱵᱮᱠᱠᱷᱟ ᱢᱮᱱᱟᱜᱼᱟ, ᱚᱱᱟ ᱥᱮᱫ ᱠᱚᱭᱚᱜ ᱞᱟᱜᱟᱣ ᱵᱚᱱᱟ᱾ ᱟᱵᱚ ᱥᱚᱢᱟᱡᱽ ᱨᱮ ᱥᱮ ᱟᱵᱚ ᱠᱚ ᱵᱟᱰᱟᱭ ᱛᱮ ᱫᱟᱸᱥᱟᱭ ᱪᱮᱛᱟᱱ ᱨᱮ ᱛᱤᱱᱟᱹᱜ ᱜᱟᱱ ᱵᱮᱠᱠᱷᱟ ᱢᱮᱱᱟᱜᱼᱟ, ᱫᱟᱸᱥᱟᱭ ᱨᱮᱱᱟᱜ ᱩᱛᱯᱚᱛᱛᱤ ᱪᱤᱠᱟᱹᱛᱮ ᱦᱩᱭ ᱠᱟᱱᱟ, ᱱᱤᱭᱟᱹ ᱱᱤᱭᱮ ᱛᱤᱱᱟᱹᱜ ᱵᱮᱠᱠᱷᱟ ᱢᱮᱱᱟᱜᱼᱟ᱾ ᱢᱚᱡᱽ ᱛᱮᱵᱚᱱ ᱧᱮᱞ ᱞᱮᱠᱷᱟᱱ ᱡᱮ ᱥᱚᱢᱟᱡᱽ ᱨᱮ ᱫᱟᱸᱥᱟᱭ ᱪᱮᱛᱟᱱ ᱨᱮ ᱯᱮ ᱨᱚᱠᱚᱢ ᱵᱮᱠᱠᱷᱟ ᱢᱮᱱᱟᱜᱼᱟ᱾ ᱢᱤᱫ ᱥᱮᱫ ᱠᱷᱚᱱ ᱡᱚᱛᱚ ᱵᱮᱠᱠᱷᱟ ᱨᱮᱱᱟᱜ ᱵᱤᱥᱞᱮᱥᱚᱱ ᱠᱟᱜ ᱞᱟᱹᱜᱤᱫ ᱵᱚᱱ᱾ ᱯᱨᱚᱛᱷᱚᱢ ᱨᱮᱵᱚᱱ ᱵᱤᱥᱞᱮᱥᱚᱱ ᱠᱟᱜ ᱞᱟᱹᱜᱤᱫ ᱨᱟᱡᱽᱱᱳᱭᱛᱤᱠ ᱵᱮᱠᱠᱷᱟ᱾ ᱨᱟᱡᱽᱱᱳᱭᱛᱤᱠ ᱵᱮᱠᱠᱷᱟ ᱫᱚ ᱪᱮᱫ ᱞᱮᱠᱟ? ᱡᱮ ᱫᱟᱸᱥᱟᱭ ᱩᱛᱯᱚᱛᱛᱤ ᱞᱟᱹᱜᱤᱫ ᱢᱤᱫᱴᱮᱱ ᱵᱮᱠᱠᱷᱟ ᱢᱮᱱᱟᱜᱼᱟ ᱡᱮ ᱦᱩᱫᱩᱲ ᱫᱩᱨᱜᱟᱹ ᱤᱫᱤ ᱠᱟᱛᱮ᱾ ᱟᱵᱚ ᱵᱚᱱ ᱵᱟᱲᱟᱭᱟ ᱡᱮ ᱚᱱᱟ ᱵᱮᱠᱠᱷᱟ ᱨᱮ ᱢᱮᱱᱫᱟ ᱡᱮ ᱥᱮᱫᱟᱭ ᱫᱚ ᱥᱟᱱᱛᱟᱞ ᱟᱹᱫᱤᱵᱟᱹᱥᱤ ᱠᱚᱨᱮᱱ ᱢᱤᱫᱴᱮᱡ ᱟᱹᱰᱤ ᱫᱟᱲᱮᱭᱟᱱ ᱨᱟᱡᱟᱭ ᱛᱟᱦᱮᱸ ᱠᱟᱱᱟ᱾ ᱩᱱᱤ ᱨᱟᱡᱟ ᱫᱚ ᱚᱠᱚᱭ ᱦᱚᱸ ᱵᱟᱠᱚ ᱯᱚᱨᱟᱡᱤᱛᱚ ᱫᱟᱲᱮᱭᱟᱭ ᱠᱟᱱ ᱛᱟᱦᱮᱱᱟ᱾ ᱡᱮᱦᱮᱛᱩ ᱥᱟᱱᱛᱟᱞ ᱟᱹᱫᱤᱵᱟᱹᱥᱤ ᱨᱮᱱ ᱨᱟᱡᱟ ᱠᱟᱱᱟᱭ, ᱩᱱᱤ ᱫᱚ ᱚᱱᱟᱨᱡᱚ ᱨᱟᱡᱟ ᱢᱮᱱᱛᱮ ᱦᱚᱸ ᱞᱮᱠᱷᱟᱜ ᱠᱟᱱᱟᱭ᱾ ᱟᱫᱚ ᱟᱨᱡᱚ ᱠᱚ ᱡᱚᱠᱷᱚᱱ ᱱᱤᱭᱟᱹ ᱚᱧᱪᱚᱞ ᱨᱮ, ᱱᱤᱭᱟᱹ ᱵᱷᱟᱨᱚᱛᱤᱭᱚ ᱩᱯᱚᱢᱚᱦᱟᱫᱤᱥᱚᱢ ᱨᱮ ᱟᱠᱚᱣᱟᱜ ᱨᱟᱡᱚᱛᱛᱚ ᱵᱤᱥᱛᱟᱨ ᱞᱟᱹᱜᱤᱫ ᱠᱚ ᱦᱮᱡ ᱮᱱᱟ, ᱩᱱᱠᱩ ᱱᱚᱰᱮ ᱦᱮᱡ ᱠᱟᱛᱮ ᱱᱩᱭ ᱨᱟᱡᱟ ᱥᱟᱛᱮ ᱵᱟᱠᱚ ᱫᱟᱲᱮᱭᱟᱜ ᱠᱟᱱ ᱛᱟᱦᱮᱸᱫ᱾ ᱛᱚᱠᱷᱚᱱ ᱪᱮᱫ ᱠᱚ ᱪᱤᱠᱟᱹ ᱠᱮᱫᱟ? ᱟᱠᱚᱨᱮᱱ ᱢᱤᱫᱴᱮᱡ ᱠᱩᱲᱤ ᱱᱩᱭ ᱨᱟᱡᱟ ᱯᱤᱪᱷᱚᱱ ᱨᱮᱠᱚ ᱞᱤᱞᱟᱹᱣ ᱠᱟᱫᱮᱭᱟ, ᱨᱟᱡᱟ ᱯᱤᱪᱷᱚᱱ ᱨᱮᱠᱚ ᱞᱟᱜᱟᱣ ᱠᱟᱫᱮᱭᱟ, ᱡᱟᱛᱮ ᱱᱩᱭ ᱨᱟᱡᱟᱭ ᱵᱩᱞᱟᱹᱣᱮ ᱟᱨ ᱩᱱᱤᱭᱟᱜ ᱪᱷᱚᱞᱚᱱᱟᱛᱮ ᱵᱩᱞᱟᱹᱣ ᱠᱟᱛᱮ ᱩᱱᱤ ᱨᱟᱡᱟ ᱠᱚ ᱜᱚᱡᱮᱭᱟ ᱢᱮᱱᱛᱮ᱾ ᱟᱫᱚ ᱚᱱᱟ ᱵᱮᱠᱠᱷᱟ ᱨᱮ ᱧᱮᱞᱚᱜ ᱠᱟᱱᱟ ᱡᱮ ᱟᱨᱡᱚ ᱨᱮᱱ ᱩᱱᱤ ᱠᱩᱲᱤ ᱫᱚ ᱟᱹᱫᱤᱵᱟᱹᱥᱤ ᱥᱮ ᱥᱟᱱᱛᱟᱞ ᱠᱚᱨᱮᱱ ᱱᱩᱭ ᱨᱟᱡᱟ ᱦᱩᱫᱩᱲ ᱫᱩᱨᱜᱟᱹ ᱧᱩᱛᱩᱢᱟᱱᱮ ᱛᱟᱦᱮᱸ ᱠᱟᱱ, ᱩᱱᱤ ᱯᱤᱪᱷᱚᱱ ᱨᱮ ᱞᱟᱜᱟᱣ ᱮᱱᱟ, ᱩᱱᱤ ᱵᱩᱞᱟᱹᱣ ᱠᱮᱫᱮᱭᱟ ᱮᱵᱚᱝ ᱩᱱᱤ ᱠᱩᱲᱤ ᱢᱟᱫᱽᱫᱷᱚᱢ ᱛᱮᱜᱮ ᱩᱱᱤ ᱨᱟᱡᱟ ᱠᱚ ᱚᱯᱚᱦᱚᱨᱚᱱ ᱠᱮᱫᱮᱭᱟ᱾ ᱩᱱᱠᱤᱱ ᱵᱷᱤᱛᱨᱤ ᱨᱮ ᱵᱟᱯᱞᱟ ᱨᱮᱱᱟᱜ ᱠᱟᱛᱷᱟ ᱦᱚᱸ ᱢᱮᱱᱟᱜᱼᱟ ᱡᱮ ᱦᱩᱫᱩᱲ ᱫᱩᱨᱜᱟᱹ ᱟᱨ ᱩᱱᱤ ᱟᱨᱡᱚ ᱨᱮᱱ ᱡᱮ ᱠᱩᱲᱤ, ᱩᱱᱤ ᱠᱩᱲᱤ ᱵᱷᱤᱛᱨᱤ ᱨᱮ ᱵᱟᱯᱞᱟ ᱦᱩᱭ ᱞᱮᱱᱟ᱾ ᱛᱚ ᱡᱚᱠᱷᱚᱱ ᱠᱚ ᱚᱯᱚᱦᱚᱨᱚᱱ ᱠᱮᱫᱮ ᱠᱷᱟᱡ, ᱛᱚᱠᱷᱚᱱ ᱩᱱᱤ ᱥᱮᱸᱫᱽᱨᱟ ᱞᱟᱹᱜᱤᱫ ᱟᱵᱚ ᱦᱚᱲ ᱦᱚᱯᱚᱱ ᱥᱮ ᱥᱟᱱᱛᱟᱞ ᱠᱚᱫᱚ ᱫᱟᱸᱥᱟᱭ ᱨᱩᱯ ᱥᱟᱡᱟᱣ ᱠᱟᱛᱮ ᱫᱟᱸᱥᱟᱭ ᱨᱮ ᱡᱮ ᱵᱚᱱ ᱥᱟᱡᱟᱜ, ᱠᱩᱲᱤ ᱟᱥᱟᱠ ᱯᱳᱥᱟᱠ ᱦᱚᱨᱚᱜ ᱠᱟᱛᱮ, ᱠᱩᱲᱤᱭᱟᱜ ᱥᱟᱯᱟᱵ ᱛᱮ, ᱜᱚᱜᱚᱣᱟᱜ ᱥᱟᱯᱟᱵ ᱠᱚᱛᱮ, ᱚᱱᱟ ᱥᱟᱯᱟᱵ ᱥᱟᱡᱟᱣ ᱠᱟᱛᱮ ᱩᱱᱤ ᱥᱮᱸᱫᱽᱨᱟ ᱵᱚᱱ ᱩᱰᱩᱝ ᱮᱱᱟ᱾ ᱟᱨ ᱱᱤᱝᱠᱟ ᱛᱮᱜᱮ ᱱᱤᱭᱟᱹ ᱫᱟᱸᱥᱟᱭ ᱨᱮᱱᱟᱜ ᱵᱚᱨᱛᱚᱱ ᱫᱚ ᱦᱩᱭ ᱠᱟᱱᱟ, ᱚᱱᱟ ᱵᱮᱠᱠᱷᱟ ᱚᱱᱩᱡᱟᱭᱤ᱾ ᱱᱤᱭᱟᱹ ᱵᱮᱠᱠᱷᱟ ᱨᱮ ᱟᱨ ᱢᱤᱫᱴᱮᱡ ᱡᱤᱱᱤᱥ ᱠᱚ ᱟᱹᱜᱩ ᱠᱟᱫᱟ, ᱪᱮᱫ? ᱡᱮ ᱩᱱᱤ ᱟᱨᱡᱚ ᱨᱮᱱ ᱡᱮ ᱠᱩᱲᱤ ᱠᱟᱱᱟᱭ, ᱩᱱᱤ ᱫᱚ ᱛᱟᱭᱚᱢ ᱛᱮ ᱟᱭᱟᱜ ᱧᱩᱛᱩᱢ ᱫᱚᱭ ᱫᱚᱦᱚ ᱠᱮᱫᱟ᱾ ᱩᱱᱤ ᱨᱟᱡᱟ ᱥᱟᱛᱮ ᱚᱱᱮ ᱪᱷᱚᱞᱚᱱᱟ ᱠᱮᱫ ᱨᱮᱦᱚᱸ, ᱨᱟᱡᱟᱣᱟᱜ ᱫᱩᱞᱟᱹᱲ ᱨᱮ ᱯᱟᱲᱟᱣ ᱞᱮᱱᱟ᱾ ᱚᱱᱟ ᱠᱟᱨᱚᱱ ᱛᱮ ᱥᱮᱥ ᱯᱚᱨᱡᱚᱱᱛᱚ ᱩᱱᱤ ᱫᱚᱭ ᱢᱮᱱ ᱠᱮᱫᱟ ᱡᱮ ᱵᱟᱝ, ᱩᱱᱤ ᱯᱮ ᱜᱚᱡᱮ ᱨᱮᱦᱚᱸ ᱤᱧᱟᱹᱜ ᱧᱩᱛᱩᱢ ᱫᱚ ᱫᱩᱨᱜᱟᱹᱧ ᱫᱚᱦᱚ ᱠᱟᱜᱼᱟ, ᱤᱧ ᱨᱮᱱ ᱡᱟᱶᱟᱭᱟᱜ ᱧᱩᱛᱩᱢ ᱛᱮᱧ ᱫᱚᱦᱚ ᱠᱟᱜᱼᱟ, ᱡᱮᱦᱮᱛᱩ ᱦᱩᱫᱩᱲ ᱫᱩᱨᱜᱟᱹ ᱥᱟᱛᱮ ᱩᱱᱤ ᱵᱟᱯᱞᱟ ᱛᱟᱦᱮᱱ ᱛᱟᱭᱟ᱾ ᱟᱫᱚ ᱮᱱ ᱠᱷᱚᱡ ᱜᱮ ᱩᱱᱤᱭᱟᱜ ᱧᱩᱛᱩᱢ ᱫᱚ ᱫᱩᱨᱜᱟᱹ ᱦᱩᱭᱱᱟ᱾ ᱛᱚ ᱚᱱᱟ ᱠᱟᱨᱚᱱ ᱛᱮ ᱚᱱᱟ ᱵᱮᱠᱠᱷᱟ ᱨᱮᱠᱚ ᱧᱮᱞᱟ ᱡᱮ ᱱᱚᱜᱼᱚᱭ ᱫᱩᱨᱜᱟᱹ ᱯᱩᱡᱟᱹ ᱥᱚᱢᱚᱭ ᱡᱮ ᱚᱥᱩᱨ ᱵᱚᱱ ᱧᱮᱞ ᱧᱟᱢᱮ, ᱫᱩᱨᱜᱟᱹ ᱡᱟᱸᱜᱟ ᱛᱮ ᱞᱮᱵᱮᱫ ᱠᱟᱫᱮ, ᱩᱱᱤ ᱚᱥᱩᱨ ᱫᱚ ᱵᱚᱞᱮ ᱦᱩᱫᱩᱲ ᱫᱩᱨᱜᱟᱹ ᱠᱟᱱᱟᱭ᱾ ᱟᱨ ᱱᱩᱭ ᱫᱩᱨᱜᱟᱹ ᱫᱚ ᱩᱱᱤ ᱟᱨᱡᱚ ᱨᱮᱱ ᱩᱱᱠᱩ ᱠᱩᱲᱤ ᱠᱟᱱᱟᱭ᱾ ᱚᱱᱟ ᱵᱮᱠᱠᱷᱟ ᱨᱮ ᱮᱢᱚᱱ ᱦᱚᱸᱠᱚ ᱞᱟᱹᱭ ᱠᱟᱫᱟ ᱡᱮ ᱩᱱᱤ ᱠᱩᱲᱤ ᱫᱚᱭ ᱠᱩᱥᱵᱤ ᱠᱩᱲᱤ ᱠᱟᱱᱟᱭ ᱥᱮ ᱯᱚᱛᱤᱛᱟ ᱠᱟᱱᱟᱭ, ᱱᱚᱝᱠᱟᱱᱟᱜ ᱵᱮᱠᱠᱷᱟ᱾ ᱛᱚ ᱱᱤᱭᱟᱹ ᱵᱮᱠᱠᱷᱟ ᱡᱮ ᱨᱟᱡᱽᱱᱤᱛᱤᱠ ᱯᱨᱚᱯᱟᱜᱟᱱᱰᱟ ᱠᱟᱱ ᱥᱮ ᱨᱟᱡᱽᱱᱤᱛᱤᱠ ᱩᱫᱽᱫᱮᱥᱥᱚ ᱠᱟᱛᱮ ᱟᱵᱚ ᱥᱚᱢᱟᱡᱽ ᱵᱟᱹᱲᱤᱡ ᱞᱟᱹᱜᱤᱫ ᱱᱤᱭᱟᱹ ᱠᱚ ᱛᱮᱭᱟᱨ ᱠᱟᱜ, ᱱᱤᱭᱟᱹ ᱵᱚᱱ ᱵᱤᱥᱞᱮᱥᱚᱱ ᱠᱷᱟᱡ ᱵᱚᱱ ᱵᱩᱡᱷᱟᱹᱣ ᱧᱟᱢᱟ᱾ ᱠᱟᱨᱚᱱ ᱟᱵᱚᱣᱟᱜ ᱫᱟᱸᱥᱟᱭ ᱡᱩᱫᱤ ᱵᱚᱱ ᱵᱤᱥᱞᱮᱥᱚᱱ ᱞᱮᱠᱷᱟᱡ ᱧᱮᱞᱟᱵᱚᱱ ᱡᱮ ᱚᱸᱰᱮ ᱫᱚ ᱦᱩᱫᱩᱲ ᱫᱩᱨᱜᱟᱹ ᱵᱟ ᱚᱥᱩᱨ ᱱᱚᱝᱠᱟᱱᱟᱜ ᱵᱤᱥᱚᱭ ᱵᱟᱹᱱᱩᱜᱼᱟ᱾ ᱫᱟᱸᱥᱟᱭ ᱨᱮᱱᱟᱜ ᱵᱤᱥᱞᱮᱥᱚᱱ ᱫᱚ ᱡᱩᱫᱟᱹ ᱜᱮᱭᱟ᱾ ᱠᱤᱪᱷᱩ ᱢᱤᱞ ᱦᱚᱭᱛᱳ ᱵᱟ ᱚᱸᱰᱮᱢ ᱧᱮᱞ ᱫᱟᱲᱮᱭᱟᱜᱼᱟ, ᱩᱱᱤ ᱥᱮᱸᱫᱽᱨᱟ ᱪᱟᱞᱟᱣ ᱠᱟᱱ ᱞᱮᱠᱟ ᱚᱱᱮ ᱥᱟᱯᱟᱵ ᱨᱮᱱᱟᱜ ᱵᱮᱠᱠᱷᱟ ᱠᱚ ᱡᱩᱨᱤᱣ ᱠᱟᱫᱟ᱾ ᱛᱚ ᱟᱨᱦᱚᱸ ᱜᱟᱹᱦᱤᱨ ᱜᱮᱭᱟ ᱟᱵᱚᱣᱟᱜ ᱫᱟᱸᱥᱟᱭ ᱨᱮᱱᱟᱜ ᱵᱮᱠᱠᱷᱟ, ᱟᱨᱦᱚᱸ ᱜᱟᱹᱦᱤᱨ ᱜᱮᱭᱟ᱾ ᱚᱱᱟ ᱟᱪᱪᱷᱟ ᱢᱩᱪᱟᱹᱫ ᱨᱮᱵᱚᱱ ᱵᱤᱥᱞᱮᱥᱚᱱ ᱟᱵᱚᱱ, ᱧᱮᱞ᱾ ᱛᱚ ᱱᱤᱭᱟᱹ ᱦᱩᱭᱩᱜ ᱠᱟᱱᱟ ᱨᱟᱡᱽᱱᱤᱛᱤᱠ ᱩᱫᱽᱫᱮᱥᱥᱚ᱾ ᱠᱤᱱᱛᱩ ᱪᱮᱫᱟᱜ ᱱᱩᱠᱩ ᱠᱚ ᱱᱚᱝᱠᱟ ᱠᱟᱫᱟ? ᱨᱟᱡᱽᱱᱤᱛᱤᱠ ᱵᱷᱟᱵᱮ ᱱᱤᱭᱟᱹ ᱵᱮᱠᱠᱷᱟ ᱪᱮᱫᱟᱜ ᱠᱚ ᱛᱤᱸᱜᱩ ᱠᱟᱫᱟ? ᱥᱮ ᱱᱤᱭᱟᱹ ᱵᱮᱠᱠᱷᱟ ᱡᱮ ᱨᱟᱡᱽᱱᱤᱛᱤ ᱢᱮᱛᱟᱜ ᱠᱟᱱ ᱪᱮᱫᱟᱜ? ᱠᱟᱨᱚᱱ ᱫᱚ ᱦᱩᱭᱩᱜ ᱠᱟᱱᱟ ᱱᱤᱭᱟᱹ ᱵᱮᱠᱠᱷᱟ ᱢᱟᱫᱽᱫᱷᱚᱢ ᱛᱮ ᱟᱵᱚ ᱵᱷᱤᱛᱤᱨ ᱢᱤᱫᱴᱮᱱ ᱵᱤᱥᱨᱤᱝᱠᱷᱚᱞᱟ ᱛᱮᱭᱟᱨᱚᱜᱼᱟ᱾ ᱚᱠᱚᱭ ᱠᱚ ᱫᱩᱨᱜᱟᱹ ᱯᱩᱡᱟᱹᱜ ᱠᱟᱱ ᱩᱱᱠᱩ ᱥᱟᱛᱮ ᱟᱵᱚᱣᱟᱜ ᱫᱩᱨᱚᱛᱛᱚ ᱛᱮᱭᱟᱨᱚᱜᱼᱟ᱾ ᱱᱚᱜᱼᱚᱭ ᱡᱮᱵᱚᱱ ᱦᱟᱹᱴᱤᱧᱚᱜ ᱟᱨ ᱢᱤᱫᱴᱮᱡ ᱫᱷᱚᱨᱢᱚ ᱨᱮᱱ ᱡᱚᱱᱚᱜᱳᱥᱴᱤ ᱥᱟᱛᱮ, ᱛᱚ ᱱᱤᱭᱟᱹ ᱫᱚ ᱨᱟᱡᱽᱱᱤᱛᱤᱠ ᱯᱷᱟᱭᱫᱟ ᱧᱟᱢᱚᱜᱼᱟ᱾ ᱵᱷᱟᱨᱚᱛᱤᱭᱚ ᱩᱯᱚᱢᱚᱦᱟᱫᱤᱥᱚᱢ ᱨᱮᱱᱟᱜ ᱨᱟᱡᱽᱱᱤᱛᱤ ᱨᱮᱫᱚ ᱰᱷᱮᱨ ᱵᱷᱟᱜᱽ ᱜᱮ ᱵᱟᱹᱲᱤᱡ ᱨᱟᱡᱽᱱᱤᱛᱤ ᱠᱟᱱᱟ᱾ ᱛᱚ ᱱᱚᱰᱮ ᱫᱚ ᱦᱚᱲ ᱠᱚ ᱦᱟᱹᱴᱤᱧ ᱠᱚᱣᱟ, ᱵᱤᱵᱷᱟᱡᱚᱱ ᱠᱚ ᱛᱮᱭᱟᱨᱟ ᱟᱨ ᱵᱷᱳᱴ ᱵᱮᱝᱠ ᱠᱚ ᱛᱮᱭᱟᱨᱟ᱾ ᱟᱢ ᱦᱟᱹᱴᱤᱧ ᱠᱟᱛᱮ ᱟᱢᱟᱜ ᱵᱷᱳᱴᱮ ᱵᱷᱮᱜᱟᱨ ᱛᱟᱢᱟ, ᱚᱱᱟ ᱵᱷᱳᱴ ᱠᱷᱚᱱ ᱟᱡ ᱥᱩᱵᱤᱫᱷᱟᱭ ᱦᱟᱛᱟᱣᱟ᱾ ᱱᱤᱭᱟᱹ ᱞᱟᱹᱜᱤᱫ ᱛᱮ ᱱᱚᱜᱼᱚᱭ ᱵᱤᱵᱷᱟᱡᱚᱱ ᱢᱩᱞᱚᱠ ᱛᱤᱱᱟᱹᱜ ᱜᱟᱱ ᱢᱚᱛᱚᱵᱟᱫ ᱛᱤᱱᱟᱹᱜ ᱜᱟᱱ ᱫᱨᱤᱥᱴᱤᱵᱷᱚᱝᱜᱤ, ᱚᱱᱟ ᱠᱚ ᱛᱮᱭᱟᱨᱟ᱾ ᱛᱚ ᱤᱱᱟᱹ ᱛᱟᱭᱚᱢ ᱦᱩᱭᱩᱜ ᱠᱟᱱᱟ ᱟᱨ ᱢᱤᱫᱴᱮᱡ ᱵᱮᱠᱠᱷᱟᱧ ᱞᱟᱹᱭ ᱛᱟᱵᱚᱱ ᱜᱮ᱾ ᱱᱤᱭᱟᱹ ᱫᱚ ᱦᱩᱭᱩᱜ ᱠᱟᱱᱟ ᱫᱷᱚᱨᱚᱢ ᱵᱮᱯᱟᱨᱤ ᱠᱚᱣᱟᱜ ᱵᱮᱠᱠᱷᱟ ᱥᱮ NGO group ᱠᱚᱣᱟᱜ ᱵᱮᱠᱠᱷᱟ ᱠᱟᱱᱟ᱾ ᱪᱮᱫᱟᱜ ᱤᱧ ᱢᱮᱱᱫᱟ, ᱚᱱᱟ ᱨᱮᱱᱟᱜ ᱠᱟᱨᱚᱱ ᱦᱚᱸ ᱱᱚᱰᱮ ᱵᱚᱱ ᱵᱤᱥᱞᱮᱥᱚᱱᱟ᱾ ᱚᱱᱟ ᱵᱮᱠᱠᱷᱟ ᱨᱮᱫᱚ ᱪᱮᱫ ᱢᱮᱱᱟᱜᱼᱟ? ᱚᱱᱟ ᱵᱮᱠᱠᱷᱟ ᱨᱮᱫᱚ ᱠᱚ ᱢᱮᱱᱫᱟ ᱡᱮ ᱥᱮᱫᱟᱭ ᱫᱚ ᱠᱤᱥᱠᱩ ᱨᱟᱡᱟ ᱟᱨ ᱢᱟᱹᱨᱰᱤ ᱠᱤᱥᱟᱹᱬ ᱵᱷᱤᱛᱨᱤ ᱨᱮ ᱢᱤᱫᱴᱮᱡ ᱞᱟᱹᱲᱦᱟᱹᱭ ᱦᱩᱭ ᱞᱮᱱᱟ᱾ ᱚᱱᱟ ᱞᱟᱹᱲᱦᱟᱹᱭ ᱨᱮ ᱠᱤᱥᱠᱩ ᱨᱟᱡᱟ ᱨᱮᱱ ᱦᱚᱯᱚᱱ ᱮᱨᱟᱛ ᱢᱟᱹᱨᱰᱤ ᱠᱚ ᱠᱩᱢᱵᱽᱲᱩ ᱠᱮᱫᱮᱭᱟ᱾ ᱛᱟᱦᱞᱮ ᱩᱱᱤ ᱠᱤᱥᱠᱩ ᱨᱟᱡᱟ ᱨᱮᱱ ᱦᱚᱯᱚᱱ ᱮᱨᱟᱛ ᱥᱮᱸᱫᱽᱨᱟᱭ ᱞᱟᱹᱜᱤᱫ ᱛᱮ ᱫᱟᱸᱥᱟᱭ ᱥᱟᱯᱟᱵ ᱥᱮ ᱪᱷᱚᱫᱽᱫᱚᱵᱮᱥ ᱥᱟᱡᱟᱣ ᱠᱟᱛᱮ ᱥᱮᱸᱫᱽᱨᱟ ᱵᱚᱱ ᱩᱰᱩᱝ ᱞᱮᱱᱟ᱾ ᱤᱱᱟᱹ ᱢᱟᱫᱽᱫᱷᱚᱢ ᱛᱮᱜᱮ ᱫᱟᱸᱥᱟᱭ ᱨᱮᱱᱟᱜ ᱯᱨᱚᱛᱷᱚᱢ ᱫᱚ ᱦᱩᱭ ᱠᱟᱱᱟ᱾ ᱚᱱᱟ ᱢᱤᱫᱴᱮᱡ ᱵᱮᱠᱠᱷᱟ ᱠᱟᱱᱟ᱾ ᱱᱤᱭᱟᱹ ᱵᱮᱠᱠᱷᱟ ᱥᱟᱛᱮ ᱠᱤᱪᱷᱩ ᱠᱤᱪᱷᱩ ᱡᱤᱱᱤᱥ ᱡᱩᱨᱤᱜᱼᱟ ᱟᱵᱚᱣᱟᱜ ᱫᱟᱸᱥᱟᱭ ᱨᱮᱱᱟᱜ, ᱮᱵᱚᱝ ᱟᱹᱰᱤ ᱢᱚᱡᱟᱨ ᱱᱤᱭᱟᱹ ᱠᱚ᱾ ᱚᱠᱚᱭ ᱦᱚᱭᱛᱳ ᱵᱟ ᱫᱟᱸᱥᱟᱭ ᱨᱮᱱᱟᱜ ᱜᱟᱹᱦᱤᱨ ᱵᱟᱭ ᱵᱩᱡᱷᱟᱹᱣ ᱠᱟᱜ, ᱫᱟᱸᱥᱟᱭ ᱤᱱᱟᱹᱜ ᱢᱚᱡᱽ ᱛᱮ ᱵᱟᱭ ᱵᱟᱲᱟᱭ ᱠᱟᱜ, ᱩᱱᱤ ᱟᱹᱰᱤ ᱥᱚᱦᱚᱡᱮ ᱱᱤᱭᱟᱹ ᱵᱮᱠᱠᱷᱟ ᱛᱮᱭ ᱵᱤᱵᱷᱨᱟᱱᱛᱚᱜᱼᱟ᱾ ᱛᱚ ᱚᱱᱟ ᱵᱮᱠᱠᱷᱟ ᱨᱮ ᱪᱮᱫ ᱞᱮᱠᱟ ᱢᱮᱱᱟᱜᱼᱟ? ᱫᱟᱸᱥᱟᱭ ᱨᱮ ᱪᱟᱞᱟᱣ ᱠᱟᱛᱮ ᱟᱵᱚ ᱱᱚᱜᱼᱚᱭ ᱵᱚᱱ ᱥᱟᱯᱟᱵᱚᱜ ᱠᱟᱱ, ᱱᱤᱭᱟᱹ ᱢᱤᱫᱴᱮᱡ ᱪᱷᱚᱫᱽᱫᱚᱵᱮᱥ ᱨᱮᱱᱟᱜ ᱵᱮᱠᱠᱷᱟ ᱢᱟᱠᱚ ᱟᱹᱜᱩ ᱟᱠᱟᱫ ᱜᱮ᱾ ᱤᱱᱟᱹ ᱥᱟᱛᱮ ᱫᱟᱸᱥᱟᱭ ᱚᱲᱟᱜ ᱵᱚᱞᱚᱜ ᱥᱚᱢᱚᱭ ᱟᱵᱚ ᱢᱤᱫᱴᱮᱡ ᱵᱚᱸᱜᱟ ᱵᱚᱱ ᱨᱩᱢᱮᱭᱟ, ᱨᱟᱪᱟ ᱨᱮ ᱵᱚᱸᱜᱟ ᱵᱚᱱ ᱨᱩᱢᱮᱭᱟ, ᱩᱱᱤ ᱵᱮᱲᱦᱟᱭ ᱛᱮᱵᱚᱱ ᱮᱱᱮᱡᱚᱜᱼᱟ᱾ ᱛᱚ ᱩᱱᱤ ᱵᱚᱸᱜᱟᱭ ᱨᱩᱢᱮᱵᱚᱱ, ᱩᱱᱤ ᱫᱚ ᱪᱤᱠᱟ ᱠᱚᱜᱼᱟᱭ? ᱫᱩᱲᱩᱵ ᱠᱚᱜᱼᱟᱭ, ᱫᱩᱲᱩᱵ ᱠᱟᱛᱮ ᱛᱤ ᱟᱹᱪᱩᱨ ᱛᱮ ᱱᱚᱝᱠᱟ ᱜᱷᱩᱨᱞᱟᱹᱣ ᱛᱮ ᱵᱚᱦᱚᱜ ᱨᱟᱲᱟᱣ ᱛᱮ ᱨᱩᱢᱩᱜᱼᱟᱭ ᱟᱨᱠᱤ᱾ ᱛᱚ ᱚᱱᱟ ᱨᱮᱱᱟᱜ ᱵᱮᱠᱠᱷᱟ ᱠᱚ ᱟᱹᱜᱩ ᱠᱟᱫᱟ ᱪᱮᱫ? ᱡᱮ ᱚᱱᱟ ᱫᱚ ᱩᱱᱤ ᱦᱚᱲ ᱫᱩᱲᱩᱵ ᱠᱟᱛᱮ ᱚᱲᱟᱜ ᱚᱲᱟᱜ, ᱫᱩᱣᱟᱹᱨ ᱫᱩᱣᱟᱹᱨᱮ ᱩᱭᱩᱝᱟ, ᱚᱠᱟᱴᱟᱜ ᱫᱩᱣᱟᱹᱨ ᱨᱮ ᱥᱮ ᱚᱠᱟ ᱥᱮᱫ ᱨᱮ ᱩᱱᱤ ᱠᱩᱲᱤ ᱢᱮᱱᱟᱭᱟ, ᱚᱱᱟᱭ ᱥᱮᱸᱫᱽᱨᱟᱭᱟ᱾ ᱟᱨ ᱢᱤᱫᱴᱮᱡ ᱵᱮᱠᱠᱷᱟ ᱠᱚ ᱟᱹᱜᱩ ᱠᱟᱫᱟ ᱪᱮᱫ? ᱫᱟᱸᱥᱟᱭ ᱮᱱᱮᱡ ᱥᱚᱢᱚᱭ ᱟᱵᱚ ᱡᱮ ᱤᱸᱜᱩᱫ ᱠᱟᱛᱮ ᱵᱚᱱ ᱟᱹᱪᱩᱨ ᱨᱩᱣᱟᱹᱲᱚᱜ, ᱚᱱᱟ ᱵᱮᱠᱠᱷᱟ ᱫᱚ ᱦᱩᱭᱩᱜ ᱠᱟᱱᱟ, ᱚᱱᱟ ᱦᱚᱸ ᱵᱚᱞᱮ ᱟᱵᱚ ᱩᱱᱤ ᱠᱩᱲᱤ ᱵᱚᱱ ᱥᱮᱸᱫᱽᱨᱟᱭ ᱛᱟᱦᱮᱸᱫ, ᱤᱸᱜᱩᱫ ᱠᱟᱛᱮ ᱵᱚᱱ ᱩᱭᱩᱝ ᱫᱟ, ᱚᱲᱟᱜ ᱫᱩᱣᱟᱹᱨ ᱠᱚᱵᱚᱱ ᱩᱭᱩᱝ ᱫᱟ, ᱚᱠᱟᱴᱟᱜ ᱚᱲᱟᱜ ᱨᱮ ᱩᱱᱤ ᱠᱩᱲᱤ ᱢᱮᱱᱟᱭᱟ᱾ ᱟᱨ ᱮᱱᱠᱟ ᱠᱟᱛᱮ ᱡᱩᱫᱤ ᱩᱱᱤ ᱠᱩᱲᱤ ᱵᱚᱱ ᱧᱮᱞ ᱧᱟᱢ ᱠᱮᱫᱮᱭᱟ, ᱛᱟᱦᱚᱞᱮ ᱵᱚᱱ ᱪᱮᱫ ᱪᱤᱠᱟᱹᱣ ᱠᱟᱫᱟ? ᱡᱮ ᱠᱩᱞᱦᱤ ᱨᱮ ᱦᱮᱡ ᱠᱟᱛᱮ ᱟᱵᱚ ᱟᱹᱰᱤ ᱡᱚᱢᱚᱠ ᱛᱮᱵᱚᱱ ᱮᱱᱮᱡᱚᱜᱼᱟ᱾ ᱚᱱᱟ ᱨᱮᱱᱟᱜ ᱵᱮᱠᱠᱷᱟ ᱚᱸᱰᱮ ᱠᱚ ᱡᱩᱨᱤ ᱠᱟᱫᱟ ᱡᱮ ᱚᱲᱟᱜ ᱨᱮ ᱡᱚᱠᱷᱚᱱ ᱵᱚᱱ ᱧᱮᱞ ᱧᱟᱢ ᱠᱮᱫᱮᱭᱟ ᱩᱱᱤ ᱠᱩᱲᱤ ᱢᱮᱱᱟᱭᱟ, ᱛᱚᱠᱷᱚᱱ ᱪᱮᱫ ᱵᱚᱱ ᱪᱤᱠᱟᱹ ᱠᱮᱫᱟ? ᱠᱩᱞᱦᱤ ᱨᱮ ᱦᱮᱡ ᱠᱟᱛᱮ ᱟᱹᱰᱤ ᱡᱚᱢᱚᱠ ᱛᱮ ᱮᱱᱮᱡᱚᱜ ᱵᱚᱱ ᱞᱟᱜᱟᱣ ᱮᱱᱟ᱾ ᱠᱩᱞᱦᱤ ᱨᱮ ᱦᱮᱡ ᱠᱟᱛᱮ ᱡᱚᱢᱚᱠ ᱛᱮ ᱡᱚᱠᱷᱚᱱ ᱵᱚᱱ ᱮᱱᱮᱡᱚᱜ ᱠᱟᱱᱟ, ᱛᱚᱠᱷᱚᱱ ᱚᱲᱟᱜ ᱠᱚᱨᱮᱱ ᱡᱚᱛᱚ ᱦᱚᱲ ᱠᱚ ᱩᱰᱩᱝ ᱪᱟᱵᱟᱭᱮᱱᱟ᱾ ᱩᱰᱩᱝ ᱠᱟᱛᱮ ᱛᱚᱠᱷᱚᱱ ᱟᱵᱚᱨᱮᱱ ᱜᱮ ᱟᱨ ᱢᱤᱫ ᱦᱚᱲ ᱫᱚ ᱵᱷᱩᱣᱟᱹᱝ ᱥᱟᱡᱟᱣ ᱠᱟᱛᱮ ᱚᱱᱟ ᱚᱲᱟᱜ ᱨᱮ ᱵᱚᱞᱚᱭᱮᱱᱟ᱾ ᱵᱚᱞᱚ ᱠᱟᱛᱮ ᱩᱱᱤ ᱠᱩᱲᱤ ᱩᱰᱩᱝ ᱟᱹᱜᱩ ᱠᱮᱫᱮᱭᱟ᱾ ᱱᱚᱝᱠᱟ ᱠᱟᱛᱮ ᱩᱱᱤ ᱠᱩᱲᱤ ᱵᱚᱱ ᱩᱫᱽᱫᱷᱟᱨ ᱠᱮᱫᱮᱭᱟ᱾ ᱱᱤᱭᱟᱹ ᱢᱤᱫᱴᱮᱡ ᱵᱮᱠᱠᱷᱟ᱾ ᱱᱤᱭᱟᱹ ᱵᱮᱠᱠᱷᱟ ᱦᱚᱸ ᱡᱮ ᱵᱟᱝ ᱴᱷᱤᱠᱟ, ᱚᱱᱟ ᱨᱮᱱᱟᱜ ᱵᱤᱥᱞᱮᱥᱚᱱ ᱫᱚ ᱢᱩᱪᱟᱹᱫ ᱨᱮᱵᱚᱱ ᱧᱮᱞᱟ᱾ ᱠᱤᱱᱛᱩ ᱪᱮᱫᱟᱜ ᱱᱤᱭᱟᱹ ᱵᱮᱠᱠᱷᱟ ᱠᱚ ᱛᱤᱸᱜᱩ ᱟᱠᱟᱫᱟ? ᱫᱷᱚᱨᱚᱢ ᱵᱮᱯᱟᱨᱤ ᱠᱚᱣᱟᱜ ᱩᱫᱽᱫᱮᱥᱥᱚ ᱪᱮᱫ? ᱱᱤᱭᱟᱹ ᱵᱮᱠᱠᱷᱟ ᱨᱮ ᱧᱮᱞ ᱛᱟᱵᱚᱱ ᱯᱮ ᱡᱮ ᱱᱤᱭᱟᱹ ᱵᱮᱠᱠᱷᱟ ᱥᱟᱛᱮ ᱟᱵᱚᱣᱟᱜ ᱫᱷᱚᱨᱚᱢ ᱨᱮᱱᱟᱜ ᱠᱳᱱᱳ ᱨᱤᱞᱮᱥᱚᱱ ᱵᱟᱹᱱᱩᱜᱼᱟ᱾ ᱱᱤᱭᱟᱹ ᱵᱮᱠᱠᱷᱟ ᱨᱮ ᱟᱹᱰᱤ ᱥᱚᱦᱚᱡ ᱵᱷᱟᱵᱮ ᱢᱤᱫ ᱦᱚᱲᱮ ᱢᱮᱱ ᱫᱟᱲᱮᱭᱟᱜᱼᱟ ᱡᱮ ᱵᱟᱝ, ᱫᱟᱸᱥᱟᱭ ᱥᱟᱛᱮ ᱟᱵᱚᱣᱟᱜ ᱫᱷᱚᱨᱚᱢ ᱨᱮᱱᱟᱜ ᱥᱟᱹᱜᱟᱹᱭ ᱵᱟᱹᱱᱩᱜᱼᱟ᱾ ᱪᱮᱫ ᱞᱮᱠᱟ ᱜᱷᱚᱴᱚᱱᱟ ᱦᱩᱭᱩᱜ ᱠᱟᱱᱟ ᱡᱮ ᱨᱟᱡᱟ, ᱠᱤᱥᱠᱩ ᱨᱟᱡᱟ ᱟᱨ ᱢᱟᱹᱨᱰᱤ ᱠᱤᱥᱟᱹᱬᱟᱜ ᱞᱟᱹᱲᱦᱟᱹᱭ, ᱱᱚᱰᱮ ᱛᱚ ᱫᱷᱚᱨᱚᱢ ᱨᱮᱱᱟᱜ ᱵᱤᱥᱚᱭ ᱜᱮ ᱵᱟᱹᱱᱩᱜᱼᱟ᱾ ᱩᱱᱤ ᱠᱩᱲᱤ ᱠᱚ ᱟᱹᱛᱠᱤᱨ ᱠᱮᱫᱮᱭᱟ, ᱩᱱᱤ ᱠᱩᱲᱤ ᱥᱮᱸᱫᱽᱨᱟ ᱞᱟᱹᱜᱤᱫ ᱵᱚᱱ ᱩᱰᱩᱝ ᱮᱱᱟ ᱫᱟᱸᱥᱟᱭ᱾ ᱛᱟᱦᱞᱮ ᱱᱚᱰᱮ ᱫᱷᱚᱨᱚᱢ ᱨᱮᱱᱟᱜ ᱥᱚᱢᱯᱚᱨᱠᱚ ᱫᱚ ᱚᱠᱟ ᱡᱟᱭᱜᱟ ᱨᱮ? ᱵᱟᱹᱱᱩᱜᱼᱟ᱾ ᱛᱚ ᱱᱤᱭᱟᱹ ᱩᱫᱽᱫᱮᱥᱥᱚ, ᱱᱤᱭᱟᱹ ᱫᱚ ᱪᱮᱫᱟᱜ? ᱫᱷᱚᱨᱚᱢ ᱥᱟᱛᱮ ᱫᱟᱸᱥᱟᱭ ᱨᱮᱱᱟᱜ ᱥᱚᱢᱯᱚᱨᱠᱚ ᱵᱟᱹᱱᱩᱜᱼᱟ, ᱱᱤᱭᱟᱹ ᱵᱮᱠᱠᱷᱟ ᱛᱤᱸᱜᱩ ᱠᱟᱛᱮ ᱚᱠᱚᱭᱟᱜ ᱞᱟᱵᱷ? ᱚᱠᱚᱭᱟᱜ ᱞᱟᱵᱷ? ᱞᱟᱵᱷ ᱫᱚ ᱦᱩᱭᱩᱜ ᱠᱟᱱᱟ ᱩᱱᱠᱩ ᱫᱷᱚᱨᱚᱢ ᱵᱮᱯᱟᱨᱤ ᱠᱚ᱾ ᱪᱮᱫᱟᱜ? ᱟᱢ ᱡᱚᱠᱷᱚᱱ ᱫᱷᱚᱨᱢᱟᱱᱛᱚᱨ ᱢᱮᱭᱟ, ᱛᱚᱠᱷᱚᱱ ᱛᱚ ᱟᱢ ᱡᱚᱛᱚ ᱡᱤᱱᱤᱥ ᱵᱟᱹᱜᱤ ᱵᱟᱢ ᱢᱮᱱᱟ᱾ ᱦᱮᱸ, ᱛᱮᱦᱮᱧ ᱟᱵᱚ ᱵᱚᱱ ᱦᱚᱲ ᱦᱚᱯᱚᱱ ᱠᱟᱱᱟ, ᱟᱵᱚ ᱦᱚᱲᱛᱮ ᱨᱚᱲ ᱫᱚ ᱵᱟᱹᱜᱤ ᱵᱟᱵᱚᱱ ᱢᱮᱱᱟ᱾ ᱡᱟᱦᱟᱸᱭ ᱠᱚ ᱡᱟᱦᱟᱱ ᱫᱷᱚᱨᱚᱢ ᱨᱮᱵᱚᱱ ᱪᱟᱞᱟᱜ, ᱥᱮᱴᱟ ᱤᱥᱟᱹᱭ ᱫᱷᱚᱨᱚᱢ ᱦᱳᱠ, ᱦᱤᱱᱫᱩ ᱫᱷᱚᱨᱢᱚ ᱦᱳᱠ, ᱢᱩᱥᱞᱟᱹ ᱫᱷᱚᱨᱚᱢ ᱦᱳᱠ, ᱡᱟᱦᱟᱸᱴᱟᱜ ᱨᱮᱜᱮ, ᱟᱭᱢᱟ ᱡᱤᱱᱤᱥ ᱢᱮᱱᱟᱜ ᱛᱟᱵᱚᱱᱟ ᱵᱟᱹᱜᱤ ᱵᱟᱵᱚᱱ ᱢᱮᱱᱟ᱾ ᱟᱵᱚᱣᱟᱜ ᱯᱟᱹᱨᱥᱤ, ᱮᱱᱮᱡ ᱥᱮᱨᱮᱧ, ᱞᱟᱭᱼᱞᱟᱠᱪᱟᱨ, ᱥᱮ ᱟᱵᱚᱣᱟᱜ ᱩᱛᱥᱚᱵ ᱠᱚ, ᱚᱱᱟ ᱠᱚᱫᱚ ᱵᱟᱹᱜᱤ ᱵᱟᱵᱚᱱ ᱢᱮᱱᱟ᱾ ᱛᱚ ᱤᱱᱟᱹ ᱵᱷᱤᱛᱤᱨ ᱨᱮ ᱫᱟᱸᱥᱟᱭ ᱦᱚᱸ ᱢᱤᱫᱴᱮᱡ ᱡᱤᱱᱤᱥ ᱠᱟᱱ ᱛᱟᱵᱚᱱᱟ᱾ ᱛᱚ ᱥᱟᱵᱷᱟᱵᱤᱠ ᱵᱷᱟᱵᱮ ᱟᱢ ᱡᱚᱠᱷᱚᱱᱮᱢ ᱮᱴᱟᱜ ᱫᱷᱚᱨᱚᱢ ᱨᱮᱠᱚ ᱩᱪᱟᱹᱲ ᱢᱮᱭᱟ, ᱛᱚᱠᱷᱚᱱ ᱡᱩᱫᱤ ᱩᱱᱠᱩ ᱟᱢᱟᱜ ᱫᱟᱸᱥᱟᱭ ᱵᱟᱹᱜᱤ ᱠᱚ ᱢᱮᱛᱟᱢ ᱠᱷᱟᱡ, ᱛᱟᱦᱞᱮ ᱛᱚ ᱟᱢ ᱵᱟᱢ ᱤᱥᱟᱹᱭᱚᱜᱼᱟ, ᱥᱮ ᱵᱟᱢ ᱢᱩᱥᱞᱟᱹᱜᱼᱟ, ᱥᱮ ᱵᱟᱢ ᱦᱤᱱᱫᱩᱜᱼᱟ, ᱛᱚ ᱚᱱᱟ ᱫᱷᱚᱨᱚᱢ ᱨᱮ ᱵᱟᱢ ᱩᱪᱟᱹᱲᱚᱜᱼᱟ᱾ ᱛᱟᱦᱞᱮ ᱪᱮᱫᱟᱜ? ᱡᱚᱠᱷᱚᱱ ᱱᱤᱭᱟᱹ ᱠᱚ ᱩᱛᱥᱚᱵ ᱥᱮ ᱱᱤᱭᱟᱹ ᱠᱚ ᱟᱢᱟᱜ ᱱᱤᱭᱚᱢ ᱫᱷᱚᱨᱚᱢ, ᱱᱤᱭᱟᱹ ᱠᱚ ᱡᱚᱠᱷᱚᱱ ᱫᱷᱚᱨᱢᱚ ᱠᱷᱚᱡ ᱠᱚ ᱵᱤᱪᱷᱤᱱᱱᱚ ᱫᱟᱲᱮᱭᱟᱜᱼᱟ, ᱛᱚᱠᱷᱚᱱ ᱟᱢ ᱠᱚ ᱢᱮᱛᱟᱢᱟ, ᱵᱟᱝ, ᱟᱢ ᱮᱴᱟᱜ ᱫᱷᱚᱨᱚᱢ ᱨᱮᱢ ᱪᱟᱞᱟᱣ ᱞᱮᱱᱠᱷᱟᱡ ᱦᱚᱸ ᱟᱢ ᱟᱢᱟᱜ ᱫᱟᱸᱥᱟᱭᱮᱢ ᱯᱟᱞᱚᱱ ᱫᱟᱲᱮᱭᱟᱜᱼᱟ, ᱤᱥᱟᱹᱭ ᱞᱮᱱᱠᱷᱟᱡ ᱦᱚᱸ ᱟᱢ ᱫᱟᱸᱥᱟᱭᱮᱢ ᱯᱟᱞᱚᱱ ᱫᱟᱲᱮᱭᱟᱜᱼᱟ, ᱟᱢ ᱦᱤᱱᱫᱩ ᱞᱮᱱᱠᱷᱟᱡ ᱦᱚᱸ ᱫᱟᱸᱥᱟᱭᱮᱢ ᱯᱟᱞᱚᱱ ᱫᱟᱲᱮᱭᱟᱜᱼᱟ, ᱟᱢ ᱢᱩᱥᱞᱟᱹ ᱞᱮᱱᱠᱷᱟᱡ ᱦᱚᱸ ᱫᱟᱸᱥᱟᱭᱮᱢ ᱯᱟᱞᱚᱱ ᱫᱟᱲᱮᱭᱟᱜᱼᱟ᱾ ᱠᱟᱨᱚᱱ ᱫᱚ ᱪᱮᱫᱟᱜ? ᱫᱟᱸᱥᱟᱭ ᱥᱟᱶᱛᱮ ᱫᱚ ᱫᱷᱚᱨᱚᱢ ᱨᱮᱱᱟᱜ ᱥᱚᱢᱯᱚᱨᱠᱚ ᱫᱚ ᱵᱟᱹᱱᱩᱜᱼᱟ ᱛᱚ᱾ ᱫᱟᱸᱥᱟᱭ ᱨᱮᱱᱟᱜ ᱤᱛᱤᱦᱟᱥ ᱢᱟ ᱱᱚᱝᱠᱟ᱾ ᱛᱟᱦᱞᱮ ᱟᱢ ᱡᱮ ᱠᱳᱱᱳ ᱫᱷᱚᱨᱢᱚ ᱨᱮ ᱪᱟᱞᱟᱣ ᱠᱟᱛᱮ ᱟᱢ ᱫᱟᱸᱥᱟᱭᱮᱢ ᱢᱟᱱᱟᱣ ᱫᱟᱲᱮᱭᱟᱜᱼᱟ᱾ ᱱᱚᱝᱠᱟ ᱟᱵᱚᱣᱟᱜ ᱩᱛᱥᱚᱵ, ᱵᱟᱦᱟ, ᱥᱚᱨᱦᱟᱭ ᱤᱫᱤ ᱠᱟᱛᱮ ᱦᱚᱸ ᱩᱱᱠᱩᱣᱟᱜ ᱵᱮᱠᱠᱷᱟ ᱢᱮᱱᱟᱜ ᱛᱟᱠᱚᱣᱟ, ᱡᱮ ᱵᱮᱠᱠᱷᱟ ᱩᱱᱠᱩ ᱵᱮᱯᱚᱠ ᱵᱷᱟᱵᱮ ᱠᱚ ᱯᱨᱚᱪᱟᱨ ᱟᱠᱟᱫᱟ᱾ ᱟᱭᱢᱟ ᱦᱚᱲ ᱜᱮ ᱱᱤᱭᱟᱹ ᱵᱮᱠᱠᱷᱟ ᱛᱮᱠᱚ ᱯᱨᱚᱵᱷᱟᱵᱤᱛᱚ ᱟᱠᱟᱱᱟ᱾ ᱟᱵᱚᱨᱮᱱ ᱟᱭᱢᱟ ᱦᱚᱲ ᱜᱮ ᱡᱮᱦᱮᱛᱩ ᱱᱤᱭᱟᱹ ᱠᱚ ᱡᱤᱱᱤᱥ ᱨᱮᱱᱟᱜ ᱵᱮᱠᱠᱷᱟ ᱵᱟᱠᱚ ᱵᱟᱲᱟᱭ ᱠᱟᱱ ᱛᱟᱦᱮᱱᱟ, ᱚᱞ ᱛᱚᱞ ᱵᱟᱝ ᱛᱟᱦᱮᱸ ᱠᱟᱱ ᱛᱟᱵᱚᱱᱟ, ᱚᱱᱠᱟ ᱪᱚᱨᱪᱟ ᱨᱮᱱᱟᱜ ᱥᱩᱡᱳᱜᱽ ᱠᱚᱢ ᱛᱟᱦᱮᱸ ᱠᱟᱱᱟ, ᱡᱟᱨ ᱡᱚᱱᱱᱚ ᱥᱚᱢᱟᱡᱽ ᱨᱮ ᱫᱷᱚᱨᱚᱢ ᱵᱮᱯᱟᱨᱤ ᱠᱚᱫᱚ ᱟᱹᱰᱤ ᱥᱩᱠᱳᱣᱥᱚᱞᱮ ᱠᱤᱪᱷᱩ ᱵᱮᱠᱠᱷᱟ ᱠᱚ ᱯᱟᱥᱱᱟᱣ ᱠᱟᱫᱟ, ᱞᱟᱹᱭ ᱯᱟᱥᱱᱟᱣ ᱠᱟᱫᱟ ᱠᱚ ᱟᱠᱚ ᱵᱤᱵᱷᱤᱱᱱᱚ ᱵᱷᱟᱵᱮ, ᱥᱮᱴᱟ ᱢᱮᱜᱟᱡᱤᱱ ᱚᱞ ᱠᱟᱛᱮ ᱥᱮ ᱢᱚᱪᱟ ᱠᱟᱛᱷᱟ ᱞᱟᱹᱭ ᱞᱟᱹᱭ ᱛᱮ ᱠᱚ ᱯᱟᱥᱱᱟᱣ ᱠᱟᱫᱟ ᱟᱵᱚ ᱵᱷᱤᱛᱨᱤ ᱨᱮ, ᱟᱵᱚ ᱨᱮᱱ ᱦᱚᱲ ᱚᱱᱟ ᱛᱮᱠᱚ ᱯᱨᱚᱵᱷᱟᱵᱤᱛᱚ ᱠᱟᱱᱟ᱾ ᱡᱮᱦᱮᱛᱩ ᱵᱟᱢ ᱵᱟᱲᱟᱭ ᱠᱷᱟᱡ ᱫᱚ ᱡᱮᱴᱩᱠᱩ ᱠᱚ ᱞᱟᱹᱭᱟᱢ ᱠᱟᱱ ᱚᱱᱟ ᱜᱮᱢ ᱯᱟᱹᱛᱭᱟᱹᱣ ᱜᱚᱫᱟ, ᱦᱮᱸ ᱛᱚ ᱡᱷᱩᱨᱤᱜ ᱠᱟᱱ ᱜᱮᱭᱟ ᱚᱱᱟ ᱠᱚ ᱡᱤᱱᱤᱥ᱾ ᱚᱱᱟ ᱠᱚᱛᱮ ᱯᱨᱚᱵᱷᱟᱵᱤᱛᱚ ᱠᱟᱛᱮ ᱟᱵᱚᱨᱮᱱ ᱟᱭᱢᱟ ᱦᱚᱲ ᱱᱤᱛᱚᱜ ᱵᱚᱱ ᱧᱮᱞ ᱠᱚᱣᱟ ᱡᱮ, ᱵᱤᱥᱮᱥ ᱠᱚᱨᱮ ᱤᱥᱟᱹᱭ ᱠᱟᱛᱮᱢ ᱧᱮᱞ ᱠᱚᱣᱟ ᱡᱮ ᱩᱱᱠᱩ ᱫᱟᱸᱥᱟᱭᱚᱜ ᱨᱮᱱᱟᱜ ᱠᱚ ᱵᱟᱠᱚ ᱥᱚᱝᱠᱳᱪᱚᱜ᱾ ᱩᱱᱠᱩ ᱠᱚ ᱢᱚᱱᱮᱭᱮᱫᱟ ᱡᱮ ᱵᱟᱝ, ᱫᱟᱸᱥᱟᱭ ᱥᱟᱛᱮ ᱛᱚ ᱫᱷᱚᱨᱚᱢ ᱨᱮᱱᱟᱜ ᱡᱮᱦᱮᱛᱩ ᱥᱚᱢᱯᱚᱨᱠᱚ ᱵᱟᱹᱱᱩᱜᱼᱟ, ᱛᱟᱦᱞᱮ ᱤᱧ ᱤᱥᱟᱹᱭ ᱠᱟᱛᱮ ᱦᱚᱸᱧ ᱫᱟᱸᱥᱟᱭ ᱫᱟᱲᱮᱭᱟᱜᱼᱟ᱾ ᱢᱩᱥᱞᱟᱹ ᱠᱚ ᱵᱟᱠᱚ ᱫᱟᱸᱥᱟᱭᱚᱜ ᱠᱟᱱ ᱛᱟᱵᱚᱱᱟ, ᱩᱱᱠᱩᱣᱟᱜ ᱫᱷᱚᱨᱢᱚ ᱨᱮ ᱥᱴᱨᱤᱠᱴ ᱱᱤᱥᱮᱫᱷᱟᱡᱽᱧᱟ ᱢᱮᱱᱟᱜᱼᱟ ᱡᱮ ᱮᱴᱟᱜ ᱫᱷᱚᱨᱚᱢ ᱨᱮᱱᱟᱜ ᱥᱮ ᱮᱴᱟᱜ ᱡᱟᱹᱛᱤᱭᱟᱜ ᱟᱹᱨᱤᱪᱟᱹᱞᱤ ᱢᱟᱱᱟᱣ ᱨᱮᱫᱚ᱾ ᱦᱤᱱᱫᱩ ᱫᱷᱚᱨᱚᱢ ᱨᱮ ᱱᱚᱝᱠᱟ ᱦᱚᱸ ᱠᱤᱪᱷᱩ ᱠᱚ ᱯᱨᱚᱵᱷᱟᱵᱤᱛᱚᱜ ᱠᱟᱱᱟ᱾ ᱛᱚ ᱱᱚᱜᱼᱚᱭ ᱱᱚᱝᱠᱟ ᱥᱩᱵᱤᱫᱷᱟ ᱩᱱᱠᱩᱣᱟᱜ ᱡᱮ ᱢᱤᱫ ᱫᱤᱱ ᱨᱮ ᱟᱢ ᱵᱟᱢ ᱵᱟᱹᱜᱤᱭᱟ ᱡᱮᱦᱮᱛᱩ ᱱᱤᱭᱟᱹ ᱠᱚ ᱟᱢᱟᱜ ᱟᱹᱨᱤᱪᱟᱹᱞᱤ, ᱛᱚ ᱵᱟᱹᱭ ᱵᱟᱹᱭᱛᱮ, ᱵᱟᱹᱭ ᱵᱟᱹᱭᱛᱮ ᱱᱤᱭᱟᱹ ᱠᱚᱢ ᱵᱟᱹᱜᱤᱭᱟ᱾ ᱱᱤᱛᱚᱜ ᱢᱟᱱᱟᱣ ᱦᱟᱛᱟᱣ ᱦᱚᱪᱚ ᱞᱟᱹᱜᱤᱫ ᱛᱮ ᱟᱢ ᱞᱮᱠᱟ ᱵᱮᱠᱠᱷᱟᱭ ᱟᱹᱜᱩ ᱠᱟᱫᱟ᱾ ᱦᱮᱸ, ᱛᱤᱦᱤᱧ ᱜᱤᱨᱡᱟᱹ ᱚᱲᱟᱜ ᱨᱮ ᱚᱠᱚᱭ ᱜᱤᱨᱡᱟᱹᱜ ᱠᱟᱱ ᱨᱮᱦᱚᱸ ᱩᱱᱤ ᱚᱱᱟ ᱯᱟᱥᱠᱟ ᱯᱚᱨᱚᱵᱽ ᱮ ᱢᱟᱱᱟᱣᱮᱫ ᱠᱟᱱ ᱨᱮᱦᱚᱸ ᱩᱱᱤ ᱵᱟᱦᱟᱭ ᱧᱩᱛᱩᱢᱟᱜ ᱠᱟᱱᱟ᱾ ᱵᱮᱠᱠᱷᱟᱭ ᱟᱹᱜᱩ ᱠᱟᱫᱟ, ᱵᱟᱦᱟ ᱛᱚ ᱫᱷᱚᱨᱚᱢ ᱥᱟᱛᱮ ᱵᱟᱝ ᱥᱚᱢᱯᱚᱨᱠᱚ, ᱵᱟᱦᱟ ᱢᱟ ᱫᱟᱨᱮ ᱱᱟᱹᱲᱤ ᱵᱟᱦᱟ ᱥᱟᱛᱮ ᱥᱚᱢᱯᱚᱨᱠᱚ᱾ ᱚᱱᱟ ᱠᱟᱨᱚᱱ ᱛᱮ ᱤᱥᱟᱹᱭ ᱠᱟᱛᱮ ᱦᱚᱸ ᱟᱢ ᱵᱟᱦᱟᱢ ᱢᱟᱱᱟᱣ ᱫᱟᱲᱮᱭᱟᱜᱼᱟ᱾ ᱮᱠᱤ ᱵᱷᱟᱵᱮ ᱥᱚᱦᱨᱟᱭ ᱦᱚᱸ ᱠᱚ ᱵᱮᱠᱠᱷᱟ ᱠᱚ ᱟᱹᱜᱩ ᱠᱟᱫᱟ ᱡᱮ ᱦᱩᱲᱩ ᱨᱟᱠᱟᱵ ᱠᱟᱛᱮ ᱤᱥᱥᱚᱨ ᱫᱷᱚᱱᱭᱚᱵᱟᱫ ᱵᱟᱲᱟᱭ ᱦᱚᱪᱚ ᱞᱟᱹᱜᱤᱫ ᱛᱮ ᱥᱚᱦᱨᱟᱭᱚᱜ ᱠᱟᱱᱟ ᱵᱚᱱ, ᱟᱛᱳ ᱨᱮᱱ ᱦᱚᱲ ᱵᱚᱱ ᱨᱟᱹᱥᱠᱟᱹᱜ ᱠᱟᱱᱟ᱾ ᱱᱚᱝᱠᱟᱱᱟᱜ, ᱢᱟᱱᱮ, ᱟᱢᱟᱜ ᱥᱚᱝᱥᱠᱨᱤᱛᱤ ᱫᱷᱚᱨᱢᱚ ᱠᱷᱚᱱ ᱰᱤᱴᱟᱪ ᱠᱟᱛᱮ ᱩᱱᱠᱩᱣᱟᱜ ᱥᱩᱵᱤᱫᱷᱟ ᱛᱤᱱᱟᱹᱜ ᱜᱟᱱ ᱦᱩᱭᱩᱜᱼᱟ, ᱚᱱᱟ ᱛᱤᱱᱟᱹᱜ ᱜᱟᱱ ᱵᱮᱠᱠᱷᱟ ᱩᱱᱠᱩ ᱠᱤᱱᱛᱩ ᱠᱚ ᱯᱟᱥᱱᱟᱣ ᱠᱟᱫᱟ ᱥᱚᱢᱟᱡᱽ ᱵᱷᱤᱛᱤᱨ ᱨᱮ, ᱞᱤᱠᱷᱤᱛᱚ ᱚᱞᱤᱠᱷᱤᱛᱚ ᱵᱷᱟᱵᱮ᱾ ᱟᱥᱟᱜ ᱠᱟᱹᱱᱟᱹᱧ ᱵᱩᱡᱷᱟᱹᱣ ᱦᱚᱪᱚ ᱫᱟᱲᱮᱭᱟᱜ ᱵᱚᱱᱟ ᱡᱮ ᱱᱤᱭᱟᱹᱠᱤᱱ ᱵᱟᱨᱭᱟ ᱵᱮᱠᱠᱷᱟ ᱨᱮᱱᱟᱜ ᱢᱤᱫᱴᱮᱡ ᱫᱚ ᱨᱟᱡᱽᱱᱤᱛᱤᱠ ᱠᱟᱨᱚᱱ ᱥᱮ ᱨᱟᱡᱽᱱᱤᱛᱤᱠ ᱩᱫᱽᱫᱮᱥᱥᱚ, ᱟᱨ ᱢᱤᱫᱴᱮᱡ ᱵᱮᱠᱠᱷᱟ ᱨᱮᱱᱟᱜ ᱩᱫᱽᱫᱮᱥᱥᱚ ᱦᱩᱭᱩᱜ ᱠᱟᱱᱟ ᱫᱷᱚᱨᱚᱢ ᱵᱮᱯᱟᱨᱤ ᱠᱚᱣᱟᱜ᱾ ᱛᱚ ᱩᱱᱠᱩ ᱟᱢ ᱠᱚ ᱫᱷᱚᱨᱢᱟᱱᱛᱚᱨ ᱢᱮ ᱞᱟᱹᱜᱤᱫ ᱢᱤᱫᱴᱮᱡ ᱫᱷᱚᱨᱢᱚ ᱱᱤᱨᱚᱯᱮᱠᱠᱷᱚ ᱢᱤᱫᱴᱮᱡ ᱵᱮᱠᱠᱷᱟ ᱠᱚ ᱛᱤᱸᱜᱩ ᱟᱠᱟᱫᱟ ᱟᱢᱟᱜ ᱩᱛᱥᱚᱵ, ᱟᱢᱟᱜ ᱥᱚᱝᱥᱠᱨᱤᱛᱤ ᱱᱤᱭᱮ᱾ ᱛᱚ ᱚᱱᱟᱨᱮᱢ ᱯᱨᱚᱵᱷᱟᱵᱤᱛᱚ ᱞᱮᱱᱠᱷᱟᱱ ᱥᱚᱦᱚᱡᱮ ᱟᱢ ᱠᱚ ᱤᱥᱟᱹᱭ ᱫᱟᱲᱮᱭᱟᱢᱟ᱾ ᱟᱵᱚᱨᱮᱱ ᱠᱤᱪᱷᱩ ᱦᱚᱲ ᱠᱚ ᱤᱥᱟᱹᱭ ᱦᱚᱸᱠᱚ ᱤᱥᱟᱹᱭ ᱠᱟᱱᱟ, ᱥᱮ ᱮᱴᱟᱜ ᱫᱷᱚᱨᱚᱢ ᱨᱮᱦᱚᱸ ᱠᱚ ᱩᱪᱟᱹᱲ ᱠᱟᱱᱟ, ᱩᱪᱟᱹᱲ ᱠᱟᱛᱮ ᱱᱤᱭᱟᱹ ᱠᱚ ᱡᱤᱱᱤᱥ ᱠᱚ ᱢᱟᱱᱟᱣᱮᱫ ᱠᱟᱱ ᱜᱮᱭᱟ᱾ ᱛᱚ ᱱᱤᱭᱟᱹ ᱫᱚ ᱵᱟᱝ ᱵᱟᱲᱟᱭ ᱠᱷᱟᱹᱛᱤᱨ᱾ ᱛᱚ ᱱᱤᱛᱚᱜ ᱵᱚᱱ ᱧᱮᱞ ᱠᱟᱜ ᱞᱮᱜᱮ ᱥᱚᱛᱛᱤᱠᱟᱨ ᱚᱨᱛᱷᱮ ᱫᱟᱸᱥᱟᱭ ᱨᱮᱱᱟᱜ ᱩᱛᱯᱚᱛᱛᱤ ᱫᱚ ᱪᱮᱫ ᱠᱟᱱᱟ, ᱫᱟᱸᱥᱟᱭ ᱪᱮᱫᱟᱜ ᱟᱵᱚᱣᱟᱜ ᱫᱷᱚᱨᱢᱚ ᱥᱟᱛᱮ ᱥᱚᱢᱯᱚᱨᱠᱚ ᱢᱮᱱᱟᱜᱼᱟ ᱥᱮ ᱵᱟᱹᱱᱩᱜᱼᱟ᱾ ᱫᱟᱸᱥᱟᱭ ᱡᱩᱫᱤ ᱵᱚᱱ ᱧᱮᱞ ᱞᱮᱠᱷᱟᱡ ᱮᱠᱫᱚᱢ ᱮᱦᱚᱵ ᱠᱷᱚᱡ ᱪᱮᱫ ᱵᱚᱱ ᱧᱮᱞᱟ, ᱡᱮ ᱵᱷᱟᱫᱨᱚ ᱢᱟᱥ ᱨᱮᱱᱟᱜ ᱮᱦᱚᱵ ᱥᱮᱫ ᱠᱷᱚᱡ ᱜᱮ ᱟᱵᱚᱨᱮᱱ ᱦᱚᱲ ᱠᱚ ᱜᱩᱨᱩᱣᱟᱜ ᱠᱩᱰᱟᱹᱢ ᱨᱮ ᱟᱠᱷᱲᱟ ᱠᱚ ᱫᱩᱲᱩᱵᱼᱟ, ᱚᱛᱷᱚᱵᱟ ᱱᱤᱨᱫᱤᱥᱴᱚ ᱢᱤᱫᱴᱮᱡ ᱡᱟᱭᱜᱟ ᱨᱮ ᱟᱞᱮ ᱟᱛᱳ ᱫᱚ ᱢᱟᱹᱡᱷᱤ ᱛᱷᱟᱱ ᱟᱲᱮ ᱨᱮᱜᱮ ᱟᱠᱷᱲᱟ ᱠᱚ ᱵᱮᱨᱮᱫ ᱮᱫ ᱠᱟᱱ ᱛᱟᱦᱮᱱᱟ᱾ ᱚᱸᱰᱮ ᱫᱩᱲᱩᱵ ᱠᱟᱛᱮ ᱠᱚ ᱯᱨᱮᱠᱴᱤᱥᱚᱜᱼᱟ᱾ ᱛᱚ ᱚᱱᱟ ᱟᱠᱷᱲᱟ ᱛᱮᱭᱟᱨ ᱠᱟᱛᱮ ᱪᱮᱫ ᱠᱚ ᱪᱤᱠᱟᱹᱭᱟ? ᱚᱸᱰᱮ ᱩᱱᱠᱩ ᱨᱟᱱ ᱨᱮᱦᱮᱫ ᱨᱮᱱᱟᱜ ᱠᱚ ᱯᱨᱮᱠᱴᱤᱥᱚᱜᱼᱟ᱾ ᱢᱟᱱᱮ ᱨᱟᱱ ᱨᱮᱦᱮᱫ ᱠᱚ ᱪᱮᱫᱟ, ᱡᱷᱟᱹᱨᱱᱤ ᱢᱟᱱᱛᱟᱨ ᱠᱚ ᱪᱮᱫᱟ, ᱡᱚᱛᱚ ᱠᱷᱚᱱ ᱢᱩᱪᱟᱹᱫ ᱨᱮ ᱫᱟᱸᱥᱟᱭ ᱮᱱᱮᱡ ᱥᱮᱨᱮᱧ ᱠᱚ ᱪᱮᱫᱟ᱾ ᱟᱨ ᱫᱟᱸᱥᱟᱭ ᱫᱟᱬᱟᱱ ᱞᱟᱦᱟᱨᱮ ᱚᱵᱚᱥᱥᱳᱭ ᱩᱱᱠᱩ ᱠᱚ ᱵᱮᱞ ᱵᱚᱨᱚᱱᱚᱜᱼᱟ᱾ ᱵᱮᱞ ᱵᱚᱨᱚᱱ ᱫᱚ ᱪᱮᱫ ᱠᱟᱱᱟ? ᱚᱸᱰᱮ ᱵᱚᱸᱜᱟ ᱵᱚᱱ ᱨᱩᱢ ᱠᱚᱣᱟ, ᱵᱚᱸᱜᱟ ᱵᱚᱱ ᱮᱵᱷᱮᱱ ᱠᱚᱣᱟ᱾ ᱩᱱᱠᱩ ᱵᱚᱸᱜᱟ ᱨᱩᱢ ᱠᱟᱛᱮ, ᱩᱱᱠᱩ ᱵᱚᱸᱜᱟ ᱟᱛᱮ ᱜᱮ ᱫᱤᱥᱚᱢ ᱫᱤᱥᱚᱢ ᱵᱚᱱ ᱫᱟᱬᱟᱱᱟ᱾ ᱫᱟᱬᱟ ᱪᱟᱞᱟᱣ ᱠᱟᱛᱮ ᱪᱤᱠᱟᱹᱭᱟᱵᱚᱱ? ᱢᱤᱫᱴᱮᱡ ᱚᱲᱟᱜ ᱡᱚᱠᱷᱚᱱ ᱵᱚᱱ ᱵᱚᱞᱚᱜᱼᱟ, ᱛᱚᱠᱷᱚᱱ ᱚᱸᱰᱮ ᱵᱚᱱ ᱥᱤᱸᱫᱩᱨ ᱵᱚᱱ ᱴᱤᱰᱟᱹᱜᱼᱟ ᱚᱱᱟ ᱚᱲᱟᱜ ᱨᱮᱱᱟᱜ ᱨᱟᱪᱟᱨᱮ᱾ ᱪᱮᱫᱟᱜ ᱵᱚᱱ ᱴᱤᱰᱟᱹᱜᱼᱟ? ᱚᱸᱰᱮ ᱢᱤᱫᱴᱮᱡ ᱠᱷᱚᱸᱰ ᱵᱚᱱ ᱛᱮᱭᱟᱨ ᱮᱫᱟ, ᱵᱚᱸᱜᱟ ᱠᱷᱚᱸᱰ᱾ ᱚᱸᱰᱮ ᱵᱚᱱ, ᱛᱟᱨᱯᱚᱨᱮ ᱵᱚᱱ ᱮᱱᱮᱡ ᱥᱮᱨᱮᱧ ᱮᱫᱟ᱾ ᱚᱱᱟ ᱚᱲᱟᱜ ᱵᱚᱞᱚᱜ ᱞᱟᱦᱟᱨᱮ ᱵᱚᱸᱜᱟ ᱵᱚᱱ ᱨᱩᱢᱮ ᱠᱟᱱᱟ᱾ ᱡᱚᱛᱚ ᱚᱲᱟᱜ ᱨᱮ ᱦᱚᱭᱛᱳ ᱵᱚᱸᱜᱟ ᱵᱟᱵᱚᱱ ᱨᱩᱢ ᱠᱚᱣᱟ, ᱠᱤᱱᱛᱩ ᱟᱭᱢᱟ ᱚᱲᱟᱜ ᱨᱮᱜᱮ ᱵᱚᱸᱜᱟ ᱵᱚᱱ ᱨᱩᱢ ᱠᱚᱣᱟ᱾ ᱟᱨ ᱫᱟᱸᱥᱟᱭ ᱢᱩᱪᱟᱹᱫ ᱨᱮ ᱪᱮᱫ ᱵᱚᱱ ᱪᱤᱠᱟᱹ ᱦᱚᱴᱚ ᱠᱟᱜᱼᱟ? ᱥᱤᱸᱫᱩᱨ ᱨᱮᱱᱟᱜ ᱡᱮ ᱥᱟᱠᱟᱢ, ᱥᱤᱸᱫᱩᱨ ᱥᱟᱠᱟᱢ ᱵᱚᱱ ᱫᱚᱦᱚ ᱦᱚᱴᱚ ᱠᱟᱜᱼᱟ᱾ ᱟᱭᱢᱟ ᱡᱟᱭᱜᱟ ᱨᱮ ᱚᱱᱟ ᱵᱟᱲᱟᱭᱚᱜ ᱠᱟᱱᱟ ᱡᱮ ᱠᱤᱪᱷᱩ ᱪᱟᱣᱞᱮ ᱦᱚᱸᱵᱚᱱ ᱫᱚᱦᱚ ᱦᱚᱴᱚ ᱠᱟᱜᱼᱟ᱾ ᱛᱚ ᱱᱤᱭᱟᱹ ᱠᱚᱫᱚ ᱪᱮᱫᱟᱜ? ᱱᱤᱭᱟᱹ ᱠᱚ ᱢᱟᱱᱮ ᱵᱮᱠᱠᱷᱟ ᱵᱚᱱ ᱧᱮᱞ ᱠᱮᱫᱟ ᱡᱮ ᱮᱦᱚᱵ ᱠᱷᱚᱱ ᱢᱩᱪᱟᱹᱫ ᱫᱷᱟᱹᱵᱤᱡ ᱜᱮ ᱵᱚᱸᱜᱟ ᱨᱮᱱᱟᱜ ᱠᱟᱛᱷᱟ ᱢᱮᱱᱟᱜᱼᱟ, ᱜᱩᱨᱩ ᱪᱮᱞᱟ ᱨᱮᱱᱟᱜ ᱠᱟᱛᱷᱟ ᱢᱮᱱᱟᱜᱼᱟ᱾ ᱛᱚ ᱵᱚᱸᱜᱟ ᱵᱩᱨᱩ ᱢᱟᱱᱮ ᱜᱮ ᱦᱩᱭᱩᱜ ᱠᱟᱱᱟ ᱟᱵᱚᱣᱟᱜ ᱫᱷᱚᱨᱚᱢ ᱨᱮᱱᱟᱜ ᱥᱟᱹᱜᱟᱹᱭ, ᱫᱷᱚᱨᱚᱢ ᱨᱮᱱᱟᱜ ᱥᱚᱢᱯᱚᱨᱠᱚ᱾ ᱛᱚ ᱱᱤᱭᱟᱹ ᱪᱮᱫᱟᱜ ᱦᱩᱭ ᱠᱟᱱᱟ, ᱪᱮᱫᱟᱜ ᱱᱚᱝᱠᱟ? ᱚᱱᱟ ᱨᱮᱱᱟᱜ ᱵᱮᱠᱠᱷᱟ ᱟᱨᱦᱚᱸ ᱵᱚᱱ ᱵᱟᱲᱟᱭ ᱠᱷᱟᱡ ᱫᱚ ᱟᱵᱚᱣᱟᱜ ᱡᱚᱢᱥᱤᱢ ᱵᱤᱱᱛᱤ ᱵᱚᱱ ᱪᱟᱞᱟᱜᱼᱟ᱾ ᱡᱚᱢᱥᱤᱢ ᱵᱤᱱᱛᱤ ᱨᱮ ᱪᱮᱫ ᱵᱮᱠᱠᱷᱟ ᱢᱮᱱᱟᱜᱼᱟ? ᱡᱮ ᱫᱟᱸᱥᱟᱭ ᱩᱛᱯᱚᱛᱛᱤ ᱨᱮᱱᱟᱜ ᱵᱮᱠᱠᱷᱟ ᱨᱮ ᱚᱸᱰᱮ ᱢᱮᱱᱟᱜᱼᱟ ᱡᱮ ᱫᱷᱟᱹᱨᱛᱤ ᱨᱮ ᱢᱟᱱᱣᱟ ᱟᱹᱰᱤ ᱠᱟᱡᱟᱠ ᱠᱚ ᱯᱟᱯ ᱠᱮᱫᱟ᱾ ᱯᱟᱯ ᱠᱮᱫ ᱠᱷᱟᱡ ᱠᱚ ᱪᱮᱫ ᱪᱤᱠᱟᱹᱭᱮᱱᱟ? ᱴᱷᱟᱹᱠᱩᱨ ᱡᱤᱣ ᱱᱩᱠᱩ ᱢᱟᱱᱣᱟ ᱱᱟᱥᱟᱣ ᱠᱚ ᱞᱟᱹᱜᱤᱫ ᱥᱮ ᱱᱩᱠᱩ ᱢᱟᱱᱣᱟ ᱵᱤᱞᱩᱯᱛᱚ ᱨᱮᱱᱟᱜ ᱮ ᱩᱭᱦᱟᱹᱨ ᱠᱮᱫᱟ᱾ ᱛᱚ ᱩᱭᱦᱟᱹᱨ ᱠᱮᱫ ᱠᱷᱟᱡ ᱛᱚᱠᱷᱚᱱ ᱱᱩᱠᱩ ᱢᱟᱱᱣᱟ ᱵᱟᱧᱪᱟᱣ ᱠᱚ ᱞᱟᱹᱜᱤᱫ ᱴᱷᱟᱹᱠᱨᱟᱹᱱᱮ ᱛᱷᱤᱨ ᱠᱮᱫᱮᱭᱟ, ᱢᱮᱛᱟᱭ ᱠᱟᱱᱟ ᱡᱮ ᱵᱟᱝ, ᱱᱩᱠᱩ ᱢᱟᱱᱣᱟ ᱵᱟᱧᱪᱟᱣ ᱨᱮᱱᱟᱜ ᱢᱤᱫᱴᱮᱱ ᱥᱩᱡᱳᱜᱽ ᱮᱢᱟ ᱠᱚᱢ᱾ ᱟᱫᱚ ᱛᱚᱠᱷᱚᱱ ᱴᱷᱟᱹᱠᱩᱨ ᱪᱮ ᱢᱮᱱ ᱠᱮᱫᱟ, ᱴᱷᱤᱠ ᱜᱮᱭᱟ, ᱡᱮᱦᱮᱛᱩ ᱱᱩᱠᱩ ᱢᱟᱱᱣᱟ ᱵᱟᱧᱪᱟᱣ ᱨᱮᱱᱟᱜ ᱢᱤᱫᱴᱮᱱ ᱥᱩᱡᱳᱜᱽ ᱤᱧ ᱮᱢᱟ ᱠᱚᱣᱟ, ᱛᱚ ᱱᱩᱠᱩ ᱫᱷᱚᱨᱚᱢ ᱨᱮ ᱨᱩᱣᱟᱹᱲ ᱟᱹᱜᱩ ᱨᱮᱱᱟᱜ ᱵᱮᱵᱚᱥᱛᱷᱟᱭ ᱢᱮ᱾ ᱛᱚ ᱛᱚᱠᱷᱚᱱ ᱟᱵᱚᱨᱮᱱ ᱢᱟᱨᱟᱝ ᱵᱩᱨᱩ, ᱡᱮᱴᱟ ᱞᱟᱹᱴᱩ ᱵᱚᱸᱜᱟ ᱠᱟᱱ ᱛᱟᱵᱚᱱᱟ, ᱩᱱᱤ ᱢᱟᱫᱽᱫᱷᱚᱢ ᱛᱮ ᱴᱷᱟᱹᱠᱨᱟᱹᱱ ᱫᱚ ᱢᱟᱱᱣᱟ ᱠᱚ ᱨᱩᱣᱟᱹᱲ ᱟᱹᱜᱩ ᱨᱮᱱᱟᱜ ᱯᱚᱨᱤᱠᱚᱞᱯᱚᱱᱟ ᱠᱮᱫᱟ, ᱵᱮᱵᱚᱥᱛᱷᱟᱭ ᱦᱟᱛᱟᱣ ᱠᱮᱫᱟ᱾ ᱛᱚ ᱚᱸᱰᱮ ᱵᱚᱱ ᱧᱮᱞᱟ ᱡᱮ ᱩᱱᱤ ᱢᱟᱨᱟᱝ ᱵᱩᱨᱩ ᱜᱮ ᱟᱵᱚᱭ ᱟᱹᱭᱩᱨ ᱠᱮᱫ ᱵᱚᱱᱟ ᱱᱤᱭᱟᱹ ᱫᱟᱸᱥᱟᱭ ᱨᱮᱱᱟᱜ ᱦᱚᱨᱟ ᱛᱮ᱾ ᱢᱟᱨᱟᱝ ᱵᱩᱨᱩᱣᱟᱜ ᱟᱹᱭᱩᱨ ᱛᱮ ᱟᱵᱚ ᱫᱟᱸᱥᱟᱭ ᱫᱟᱬᱟᱱ ᱵᱚᱱ ᱩᱰᱩᱝ ᱮᱱᱟ᱾ ᱱᱤᱭᱟᱹ ᱨᱟᱱ ᱨᱮᱦᱮᱫ, ᱵᱚᱸᱜᱟ ᱵᱩᱨᱩ ᱨᱮᱱᱟᱜ ᱱᱤᱭᱚᱢ ᱠᱟᱹᱱᱩᱱ ᱵᱚᱱ ᱪᱮᱫ ᱠᱮᱫᱟ ᱟᱨ ᱚᱱᱟ ᱫᱤᱥᱚᱢ ᱫᱤᱥᱚᱢ ᱪᱟᱞᱟᱣ ᱠᱟᱛᱮ ᱵᱚᱱ ᱯᱟᱥᱱᱟᱣ ᱠᱮᱫᱟ᱾ ᱛᱚ ᱱᱚᱰᱮ ᱟᱨ ᱢᱤᱫᱴᱮᱡ ᱵᱮᱠᱠᱷᱟ ᱧᱮᱞᱚᱜ ᱠᱟᱱᱟ ᱡᱮ ᱢᱟᱨᱟᱝ ᱵᱩᱨᱩ ᱚᱸᱰᱮ ᱨᱟᱱ ᱨᱮᱦᱮᱫ ᱨᱮᱱᱟᱜ ᱪᱮᱫᱟᱜ ᱮ ᱪᱮᱫ ᱟᱫ ᱵᱚᱱᱟ? ᱱᱚᱰᱮ ᱵᱚᱱ ᱵᱤᱥᱞᱮᱥᱚᱱ ᱞᱮᱠᱷᱟᱱ ᱵᱚᱱ ᱧᱮᱞᱟ ᱡᱮ ᱤᱱᱟᱹ ᱥᱚᱢᱚᱭ ᱨᱮ ᱴᱷᱟᱹᱠᱩᱨ ᱡᱤᱣ ᱡᱮᱴᱟ ᱯᱚᱨᱤᱠᱚᱞᱯᱚᱱᱟ ᱞᱮᱫ ᱢᱟᱱᱣᱟ ᱱᱟᱥᱟᱣ ᱨᱮᱱᱟᱜ, ᱚᱱᱟ ᱨᱮᱱᱟᱜ ᱯᱨᱚᱵᱷᱟᱵᱽ ᱫᱷᱟᱹᱨᱛᱤ ᱨᱮ ᱦᱮᱡ ᱞᱮᱱᱟ᱾ ᱨᱳᱜᱽ ᱟᱡᱟᱨ ᱢᱟᱱᱣᱟ ᱠᱚ ᱛᱟᱞᱟᱨᱮ ᱯᱟᱥᱱᱟᱣ ᱞᱮᱱᱟ᱾ ᱡᱟᱨ ᱡᱚᱱᱱᱚ ᱚᱱᱟ ᱨᱳᱜᱽ ᱟᱡᱟᱨ ᱠᱷᱚᱱ ᱵᱟᱧᱪᱟᱜ ᱞᱟᱹᱜᱤᱫ ᱛᱮ ᱛᱚᱠᱷᱚᱱ ᱨᱟᱱ ᱨᱮᱦᱮᱫ ᱨᱮᱱᱟᱜ ᱡᱤᱱᱤᱥ ᱦᱚᱸ ᱢᱟᱨᱟᱝ ᱵᱩᱨᱩᱭ ᱪᱮᱫ ᱟᱫ ᱵᱚᱱ ᱛᱟᱦᱮᱱᱟ᱾ ᱚᱱᱟ ᱨᱟᱱ ᱨᱮᱦᱮᱫ ᱨᱮᱱᱟᱜ ᱡᱤᱱᱤᱥ ᱟᱵᱚ ᱵᱚᱸᱜᱟ ᱫᱟᱨᱟᱭ ᱛᱮ ᱚᱱᱟ ᱵᱚᱱ ᱥᱮᱸᱫᱽᱨᱟ ᱟᱠᱟᱫᱟ, ᱧᱟᱢ ᱠᱟᱫᱟ ᱵᱚᱱ᱾ ᱧᱟᱢ ᱠᱟᱛᱮ ᱚᱱᱟ ᱨᱟᱱ ᱨᱮᱦᱮᱫ ᱨᱮᱱᱟᱜ ᱡᱤᱱᱤᱥ ᱫᱟᱸᱥᱟᱭ ᱢᱟᱫᱽᱫᱷᱚᱢ ᱛᱮ ᱟᱛᱳ ᱟᱛᱳ ᱫᱟᱬᱟ ᱠᱟᱛᱮ ᱵᱚᱱ ᱚᱱᱟ ᱥᱤᱸᱫᱩᱨ ᱨᱮᱱᱟᱜ ᱡᱮ ᱥᱟᱠᱟᱢ ᱚᱸᱰᱮ ᱨᱮᱫ ᱠᱟᱛᱮ ᱵᱚᱱ ᱮᱢᱟᱫ ᱠᱚ ᱛᱟᱦᱮᱱᱟ᱾ ᱛᱟᱭᱚᱢ ᱫᱟᱨᱟᱢ ᱛᱮ ᱚᱱᱟ ᱨᱟᱱ ᱨᱮᱦᱮᱫ ᱦᱚᱭᱛᱳ ᱵᱟ ᱵᱟᱵᱚᱱ ᱯᱟᱥᱱᱟᱣ ᱠᱟᱜ ᱠᱟᱨᱚᱱ ᱛᱮ ᱮᱠᱮᱱ ᱪᱟᱣᱞᱮ ᱦᱚᱭᱛᱳ ᱵᱚᱱ ᱮᱢ ᱠᱟᱫᱟ ᱟᱭᱢᱟ ᱡᱟᱭᱜᱟ ᱨᱮ, ᱥᱮ ᱟᱭᱢᱟ ᱡᱟᱭᱜᱟ ᱨᱮ ᱮᱠᱮᱱ ᱥᱤᱸᱫᱩᱨ ᱵᱚᱱ ᱯᱟᱥᱱᱟᱣ ᱠᱟᱫᱟ ᱚᱲᱟᱜ ᱚᱲᱟᱜ᱾ ᱢᱮᱱᱠᱷᱟᱱ ᱚᱱᱟ ᱨᱮᱱᱟᱜ ᱜᱚᱸᱰᱟ ᱫᱚ ᱦᱩᱭᱩᱜ ᱠᱟᱱᱟ ᱚᱱᱟ ᱡᱟᱭᱜᱟ ᱨᱮ, ᱡᱮ ᱚᱱᱟ ᱨᱳᱜᱽ ᱟᱡᱟᱨ ᱠᱷᱚᱱ ᱵᱟᱧᱪᱟᱜ ᱞᱟᱹᱜᱤᱫ ᱛᱮ ᱴᱷᱟᱹᱠᱩᱨ ᱡᱤᱣᱟᱜ ᱡᱮ ᱢᱟᱱᱣᱟ ᱱᱟᱥᱟᱣ ᱨᱮᱱᱟᱜ ᱯᱚᱨᱤᱠᱚᱞᱯᱚᱱᱟ, ᱚᱱᱟ ᱠᱷᱚᱱ ᱵᱟᱧᱪᱟᱜ ᱞᱟᱹᱜᱤᱫ ᱛᱮ ᱟᱵᱚ ᱨᱟᱱ ᱨᱮᱦᱮᱫ ᱵᱚᱱ ᱪᱮᱫ ᱟᱫ ᱵᱚᱱᱟᱭ ᱢᱟᱨᱟᱝ ᱵᱩᱨᱩ᱾ ᱟᱨ ᱚᱱᱟ ᱠᱚᱫᱚ ᱵᱚᱸᱜᱟ ᱢᱟᱫᱽᱫᱷᱚᱢ ᱛᱮ ᱟᱵᱚ ᱵᱚᱱ ᱥᱮᱸᱫᱽᱨᱟ ᱟᱠᱟᱫᱟ, ᱵᱚᱸᱜᱟ ᱢᱟᱫᱽᱫᱷᱚᱢ ᱛᱮᱵᱚᱱ ᱧᱟᱢ ᱟᱠᱟᱫᱟ᱾ ᱧᱟᱢ ᱠᱟᱛᱮ ᱚᱱᱟ ᱡᱤᱱᱤᱥ ᱫᱟᱸᱥᱟᱭ ᱮᱱᱮᱡ ᱛᱮ ᱱᱤᱭᱟᱹ ᱵᱚᱱ ᱯᱟᱥᱱᱟᱣ ᱟᱠᱟᱫᱟ᱾ ᱛᱚ ᱡᱟᱭᱦᱳᱠ, ᱱᱤᱭᱟᱹ ᱢᱩᱞ ᱵᱮᱠᱠᱷᱟ ᱛᱮ ᱤᱧ ᱞᱟᱹᱭ ᱠᱮᱫ ᱛᱟᱵᱚᱱᱟ᱾ ᱛᱚ ᱟᱨᱚ ᱵᱤᱥᱛᱟᱨᱤᱛ ᱵᱟᱲᱟᱭ ᱞᱟᱹᱜᱤᱫ ᱛᱮ ᱟᱵᱚ ᱡᱚᱢᱥᱤᱢ ᱵᱤᱱᱛᱤ ᱯᱟᱲᱦᱟᱜ ᱞᱟᱜᱟᱣ ᱵᱚᱱᱟ, ᱥᱮ ᱟᱵᱚᱣᱟᱜ ᱱᱤᱭᱚᱢ ᱱᱮᱢᱟᱪᱟᱨ ᱱᱤᱭᱮ ᱟᱭᱢᱟ ᱵᱳᱭ ᱢᱮᱱᱟᱜᱼᱟ, ᱚᱱᱟ ᱠᱚ ᱵᱳᱭ ᱵᱚᱱ ᱯᱟᱲᱦᱟᱜᱼᱟ᱾ ᱛᱚ ᱡᱚᱠᱷᱚᱱ ᱟᱵᱚᱣᱟᱜ ᱥᱚᱝᱥᱠᱨᱤᱛᱤ ᱟᱹᱨᱤᱪᱟᱹᱞᱤ ᱱᱤᱭᱮ ᱟᱵᱚ ᱢᱚᱡᱽ ᱛᱮᱵᱚᱱ ᱵᱟᱲᱟᱭᱟ, ᱢᱚᱡᱽ ᱛᱮᱵᱚᱱ ᱵᱤᱥᱞᱮᱥᱚᱱᱟ, ᱢᱚᱡᱽ ᱛᱮᱵᱚᱱ ᱧᱮᱞᱟ, ᱛᱚᱠᱷᱚᱱ ᱠᱤᱱᱛᱩ ᱱᱚᱝᱠᱟ ᱨᱟᱡᱽᱱᱳᱭᱛᱤᱠ ᱡᱟᱦᱟᱱ ᱵᱮᱠᱠᱷᱟ ᱥᱮ ᱫᱷᱚᱨᱚᱢ ᱵᱮᱯᱟᱨᱤ ᱠᱚᱣᱟᱜ ᱱᱚᱜᱼᱚᱭ ᱵᱤᱵᱷᱨᱟᱱᱛᱚᱢᱩᱞᱚᱠ ᱵᱮᱠᱠᱷᱟ ᱱᱤᱭᱟᱹᱛᱮ ᱵᱟᱵᱚᱱ ᱯᱨᱚᱵᱷᱟᱵᱤᱛᱚᱜᱼᱟ ᱟᱨ ᱩᱱᱠᱩ ᱟᱵᱚᱣᱟᱜ ᱫᱷᱚᱨᱚᱢ ᱠᱷᱚᱱ ᱵᱟᱠᱚ ᱚᱪᱚᱜ ᱫᱟᱲᱮᱭᱟᱵᱚᱱᱟ᱾ ᱛᱚ ᱱᱤᱭᱟᱹ ᱵᱷᱤᱰᱤᱭᱳ ᱫᱚ ᱱᱚᱰᱮ ᱫᱷᱟᱹᱵᱤᱡ ᱜᱤᱧ ᱢᱩᱪᱟᱹᱫ ᱮᱫᱟ᱾ ᱡᱚᱛᱚ ᱠᱚ ᱡᱚᱦᱟᱨ᱾